ᱟᱨ ᱩᱱᱤ ᱚᱱᱛᱮ ᱨᱮ ᱟᱹᱨᱩᱵ ᱦᱤᱡᱩᱜ ᱠᱟᱱᱟᱭ ᱱᱟᱦᱟᱜ, ᱯᱩᱨᱟᱹ ᱨᱟᱹᱜᱤᱜ ᱠᱟᱱᱟᱭ, ᱫᱟᱠᱟ ᱞᱩᱣᱟᱭ ᱞᱟᱹᱜᱤᱫ, ᱵᱟᱝᱠᱷᱟᱱ ᱯᱟᱲᱟᱣ ᱤᱧᱟ ᱠᱚ ᱱᱟᱦᱟᱜ᱾ ᱟᱨ ᱟᱞᱮ ᱥᱩᱨ ᱨᱮᱱᱟᱜ ᱢᱮᱥᱤᱱ ᱢᱟ ᱯᱩᱨᱟᱹ ᱢᱤᱫ ᱥᱟᱨᱟ ᱫᱤᱱ ᱜᱮ ᱦᱮᱰᱮ ᱦᱮᱰᱮ ᱥᱟᱰᱮᱭᱟ᱾ ᱨᱟᱭ ᱠᱟᱠᱲᱟ ᱵᱟ ᱞᱮᱠᱟᱢ ᱧᱮᱞᱚᱜ ᱠᱟᱱᱟ, ᱠᱞᱟᱵᱽ ᱠᱷᱚᱱᱟᱜ ᱮᱢ ᱦᱮᱡ ᱠᱟᱱᱟ, ᱠᱷᱟᱹᱞᱤᱢ ᱡᱟᱹᱯᱤᱫ ᱟᱠᱟᱫᱼᱟ᱾ ᱥᱟᱦᱟᱱ ᱯᱟᱲᱟᱜ ᱤᱧ ᱞᱟᱹᱭᱟᱢ ᱛᱟᱦᱮᱸ ᱫᱚ ᱦᱚᱞᱟ ᱞᱟᱹᱭ ᱠᱮᱜᱼᱟᱢ ᱦᱚᱸ᱾ ᱟᱨ ᱟᱞᱮ ᱥᱮᱫ ᱢᱟ ᱯᱩᱨᱟᱹ ᱡᱷᱚᱢ ᱡᱷᱚᱢᱮ ᱡᱟᱹᱲᱤᱭᱮᱫ᱾ When there's no more hope is ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ᱾ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱢᱟ ᱱᱚᱜᱼᱚᱭ 8:30 ᱵᱟᱡᱮ ᱦᱩᱭᱱᱟ᱾ ᱛᱚ ᱤᱧ ᱫᱚ ᱫᱟᱹᱛᱟᱹᱱ ᱦᱩᱛᱩᱢ ᱵᱟᱲᱟ ᱠᱟᱛᱮ ᱱᱩᱭ ᱜᱮ ᱛᱟᱺᱜᱤ ᱞᱮᱫᱮ ᱛᱟᱦᱮᱱᱟᱹᱧ᱾ ᱵᱟᱸᱫᱽ ᱩᱢᱩᱜ ᱪᱟᱞᱟᱣ ᱞᱮᱱᱟᱭ, ᱮᱱᱠᱷᱟᱱ ᱦᱮᱡ ᱮᱱᱟᱭ ᱟᱨ ᱫᱟᱠᱟ ᱡᱚᱢ ᱠᱮᱜᱼᱟᱭ ᱱᱟᱦᱟᱜ᱾ ᱠᱞᱟᱵᱽ ᱛᱮ ᱪᱟᱞᱟᱜ ᱞᱟᱹᱜᱤᱫ ᱱᱟᱭ, ᱦᱚᱨᱚᱵᱚᱨᱚᱜ ᱠᱟᱱᱟᱭ᱾ ᱟᱨ ᱛᱮᱦᱮᱧ ᱢᱟ ᱨᱚᱵᱤᱵᱟᱨ, ᱦᱟᱴ ᱪᱟᱞᱟᱜ ᱟᱞᱟᱝ ᱥᱮ? ᱪᱮᱫ ᱮᱢ ᱡᱚᱢᱟ ᱦᱟᱴ ᱨᱮ? ᱥᱚᱭᱫᱟ ᱠᱚ, ᱩᱛᱩ ᱠᱚ, ᱵᱩᱞᱩᱝ ᱠᱚ᱾ ᱦᱟᱛᱟᱣ ᱦᱩᱭᱩᱜᱼᱟ ᱱᱟᱦᱟᱜ᱾ ᱛᱚ ᱛᱮᱦᱮᱧ ᱢᱟ ᱨᱚᱵᱤᱵᱟᱨ ᱱᱟᱦᱟᱜ, ᱤᱧ ᱛᱮᱦᱮᱧ ᱫᱚ ᱚᱲᱟᱜ ᱨᱮᱜᱤᱧ ᱛᱟᱦᱮᱱᱟ ᱯᱟᱞᱮ ᱠᱷᱟᱱ ᱫᱚ᱾ ᱟᱨ ᱵᱟᱹᱫᱽ ᱫᱚ ᱱᱟᱦᱟᱜ ᱯᱟᱪᱮᱫ ᱵᱟᱝ ᱜᱮ ᱥᱮ ᱦᱮᱸ, ᱵᱟᱹᱧ ᱵᱟᱲᱟᱭ ᱜᱮᱭᱟ᱾ ᱵᱮᱲᱟ ᱦᱚᱸ ᱵᱮᱲᱟᱭᱮᱱᱟ ᱱᱤᱛ ᱢᱟ᱾ ᱛᱚ ᱟᱡ ᱫᱚ ᱠᱞᱟᱵᱽ ᱮ ᱪᱟᱞᱟᱜ ᱠᱟᱱᱟ ᱱᱟᱦᱟᱜ᱾ ᱟᱨ ᱤᱧ ᱫᱚ ᱱᱟᱦᱟᱜ ᱪᱮᱫ ᱠᱚᱧ ᱪᱤᱠᱟᱹᱭᱟ ᱦᱟᱯᱮ, ᱵᱟᱠᱷᱟᱱᱤᱧ ᱡᱟᱹᱯᱤᱫᱟ ᱱᱟᱦᱟᱜ ᱛᱮᱦᱮᱧ ᱫᱚ ᱟᱹᱰᱤ ᱡᱳᱨ᱾ ᱡᱟᱹᱯᱤᱫ ᱞᱟᱹᱜᱤᱫ ᱮᱢ ᱦᱚᱨᱚᱵᱚᱨᱚᱜ ᱠᱟᱱᱟ᱾ ᱥᱤᱛᱩᱝ ᱨᱮ ᱠᱟᱹᱢᱤ ᱠᱟᱹᱧ ᱩᱱᱟᱹᱜ ᱫᱤᱱ, ᱚᱱᱟ ᱦᱟᱞᱟᱭᱟᱹᱧ ᱡᱟᱹᱯᱤᱫ ᱛᱮ᱾ ᱵᱟᱝᱠᱷᱟᱱ ᱫᱤᱱ ᱠᱟᱢ ᱠᱟᱹᱢᱤᱭᱮᱫᱼᱟ ᱪᱮ᱾ ᱠᱟᱹᱢᱤ ᱛᱮᱦᱮᱧ ᱥᱟᱦᱟᱱ ᱯᱟᱲᱟᱜ ᱠᱟᱜ ᱢᱮ ᱥᱮ ᱱᱟᱦᱟᱜ, ᱛᱮᱦᱮᱧ ᱥᱟᱦᱟᱱ ᱯᱟᱲᱟᱜ ᱠᱟᱜ ᱢᱮ ᱟᱢ᱾ ᱟᱨ ᱢᱟ ᱛᱚᱵᱮ ᱠᱷᱟᱱ ᱛᱮᱦᱮᱧᱟᱜ ᱵᱞᱚᱜ ᱫᱚ ᱱᱚᱰᱮ ᱜᱮ ᱮᱦᱚᱵᱮᱜᱼᱟ ᱞᱤᱧ᱾ ᱟᱨ ᱡᱚᱛᱚ ᱦᱚᱲ ᱠᱚᱛᱮ ᱜᱮ ᱧᱮᱞ ᱥᱟᱸᱜᱮ ᱠᱟᱜ ᱛᱟᱵᱚᱱ ᱯᱮ ᱱᱟᱦᱟᱜ᱾ ᱵᱟᱵᱟᱞᱳ, ᱢᱩᱡ ᱠᱚ ᱜᱮᱨ ᱠᱤᱫᱤᱧᱟ ᱟᱹᱰᱤ ᱡᱳᱨ᱾ ᱟᱨ ᱤᱧ ᱫᱚ ᱱᱟᱦᱟᱜ ᱱᱤᱛᱚᱜ ᱫᱚ ᱛᱟᱵᱚᱱ ᱱᱚᱛᱮ ᱵᱟᱲᱜᱮ ᱫᱷᱟᱨᱮ ᱥᱮᱱᱤᱧ ᱦᱮᱡ ᱟᱠᱟᱱᱟ᱾ ᱟᱡ ᱢᱟ ᱠᱞᱟᱵᱽ ᱠᱷᱚᱱᱟᱜ ᱦᱮᱡ ᱠᱟᱛᱮ ᱡᱟᱹᱯᱤᱫ ᱟᱠᱟᱫᱼᱟᱭ᱾ ᱛᱚ ᱤᱧ ᱫᱚ ᱱᱟᱦᱟᱜ ᱱᱤᱛᱚᱜ ᱱᱚᱛᱮ ᱯᱷᱳᱱ ᱥᱟᱵ ᱠᱟᱛᱮᱧ ᱩᱰᱩᱠ ᱦᱮᱡ ᱜᱚᱫ ᱟᱠᱟᱱᱟ᱾ ᱞᱟᱦᱟ ᱫᱚ ᱤᱧ ᱦᱚᱸᱧ ᱜᱤᱛᱤᱡ ᱦᱟᱛᱟᱲ ᱞᱮᱱ ᱜᱮ ᱛᱟᱦᱮᱱᱟ᱾ ᱛᱮᱦᱮᱧ ᱢᱟ ᱠᱟᱹᱴᱤᱡ ᱥᱤᱛᱩᱝ ᱫᱷᱟᱨᱟᱭᱮᱫ ᱜᱮᱭᱟ ᱱᱟᱥᱮ, ᱮᱱᱠᱷᱟᱱ ᱱᱤᱛ ᱫᱚ ᱱᱟᱦᱟᱜ ᱱᱚᱛᱮᱧ ᱩᱰᱩᱠ ᱦᱮᱡ ᱟᱠᱟᱱᱟ᱾ ᱟᱨ ᱱᱚᱛᱮ ᱨᱮ ᱧᱮᱞ ᱵᱟᱲᱟᱭᱮᱫ ᱟᱹᱧ ᱱᱚᱜᱼᱚᱭ ᱛᱤᱨᱤᱞ ᱫᱟᱨᱮ ᱡᱚ ᱠᱟᱱᱟ ᱢᱤᱫ ᱵᱟᱨ᱾ ᱛᱚ ᱛᱤᱭᱳᱜᱟᱢ ᱪᱤᱠᱟᱹ, ᱫᱟᱨᱮ ᱦᱚᱸ ᱢᱟᱨᱟᱝ ᱜᱮᱭᱟ᱾ ᱱᱚᱜᱼᱚᱭ ᱯᱷᱮᱰᱟᱛ ᱢᱟ ᱱᱚᱱᱛᱮ ᱨᱮ ᱚᱲᱟᱜ ᱢᱮᱱᱟᱜᱼᱟ, ᱚᱲᱟᱜ ᱥᱩᱨ ᱨᱮᱜᱮ ᱫᱟᱨᱮ᱾ ᱛᱚ ᱱᱩᱠᱩ ᱫᱚ ᱵᱟᱹᱱᱩᱜ ᱠᱚᱣᱟ ᱱᱚᱣᱟ ᱚᱲᱟᱜ ᱨᱮᱫᱚ, ᱟᱹᱣᱨᱤ ᱠᱚ ᱩᱪᱟᱹᱲ ᱦᱤᱡᱩᱜᱼᱟ, ᱠᱷᱟᱹᱞᱤ ᱵᱮᱱᱟᱣ ᱜᱮ ᱵᱮᱱᱟᱣ ᱟᱠᱟᱫ ᱠᱚ᱾ ᱟᱨ ᱟᱞᱮ ᱥᱩᱨ ᱨᱮᱱᱟᱜ ᱢᱮᱥᱤᱱ ᱢᱟ ᱯᱩᱨᱟᱹ ᱢᱤᱫ ᱥᱟᱨᱟ ᱫᱤᱱ ᱜᱮ ᱦᱮᱰᱮ ᱦᱮᱰᱮ ᱥᱟᱰᱮᱭᱟ᱾ ᱢᱟᱱᱮ ᱱᱤᱛ ᱦᱚᱸ ᱯᱤᱥᱟᱹᱣᱮᱫ ᱜᱮᱭᱟᱭ ᱱᱟᱦᱟᱜ᱾ ᱱᱚᱰᱮ ᱦᱚᱞᱚᱝ ᱦᱚᱸ ᱯᱤᱥᱟᱹᱣ ᱜᱮᱭᱟ ᱠᱚ, ᱢᱟᱱᱮ ᱦᱚᱞᱚᱝ ᱫᱚ ᱵᱟᱝᱟ, ᱢᱟᱱᱮ ᱟᱫᱣᱟᱱᱟᱜ ᱦᱚᱸᱠᱚ ᱦᱚᱞᱚᱝ ᱜᱮᱭᱟ ᱟᱨ ᱯᱷᱤᱨ ᱜᱩᱦᱩᱢ ᱦᱚᱸᱠᱚ ᱟᱴᱟᱭ ᱜᱮᱭᱟ᱾ ᱮᱱᱠᱷᱟᱱ ᱥᱟᱨᱟ ᱜᱷᱟᱹᱲᱤᱡ ᱜᱮ ᱯᱟᱨᱟᱵᱽ ᱥᱮᱴᱮᱨᱚᱜ ᱡᱚᱠᱷᱚᱱ ᱫᱚ ᱧᱤᱫᱟᱹ 10ᱴᱟ 11ᱴᱟ ᱦᱟᱹᱵᱤᱡ ᱦᱚᱸ ᱥᱟᱰᱮ ᱜᱮᱭᱟ, ᱟᱨ ᱫᱤᱱᱟᱹᱢᱟᱱ ᱢᱟ ᱫᱤᱱᱟᱹᱢᱟᱱ ᱜᱮ᱾ ᱟᱨ ᱛᱮᱦᱮᱧ ᱫᱚ ᱛᱤᱱᱟᱹᱜ ᱟᱹᱜᱩ ᱠᱟᱜ ᱠᱚᱣᱟ? ᱱᱩᱠᱩ ᱛᱟᱨᱟᱡ ᱯᱩᱱᱭᱟ, ᱟᱨ ᱦᱟᱸᱰᱮ ᱠᱚ ᱛᱟᱦᱮᱸ ᱞᱮᱱᱟ ᱢᱚᱬᱮ ᱜᱚᱴᱟᱝ᱾ ᱛᱮᱦᱮᱧ ᱢᱟ ᱨᱳᱵᱵᱟᱨ ᱠᱟᱱᱟ ᱱᱟᱦᱟᱜ᱾ ᱟᱨ 3ᱴᱟ ᱦᱩᱭᱱᱟ, ᱪᱚ ᱵᱮᱨᱮᱫ ᱢᱮ᱾ ᱫᱟᱠᱟ ᱞᱩ ᱢᱮ᱾ ᱱᱤᱛᱚᱜ ᱫᱟᱠᱟᱧ ᱞᱩᱭᱟ, ᱵᱮᱨᱮᱫ ᱢᱮ᱾ ᱱᱤᱛᱚᱜ ᱫᱟᱠᱟ ᱞᱩ ᱢᱮ ᱥᱮ᱾ ᱫᱟᱠᱟ ᱞᱩ ᱢᱮ, ᱵᱮᱨᱮᱫ ᱢᱮ᱾ ᱠᱞᱟᱵᱽ ᱠᱷᱚᱱᱟᱜ ᱦᱮᱡ ᱠᱟᱛᱮ ᱠᱷᱟᱹᱞᱤ ᱡᱟᱹᱯᱤᱫ ᱟᱠᱟᱫ ᱟᱢ᱾ ᱛᱮᱦᱮᱧ ᱢᱟ ᱪᱮᱫ ᱠᱟᱹᱢᱤ ᱦᱚᱸ ᱵᱟᱭ ᱦᱩᱭ ᱠᱟᱱᱟ᱾ ᱟᱨ ᱤᱧ ᱢᱟ ᱛᱟᱦᱮᱱ ᱟᱡ ᱮᱱᱟᱝ ᱢᱮᱛᱟᱭ ᱠᱟᱱ ᱛᱟᱦᱮᱱᱟᱹᱧ ᱡᱮ ᱢᱮᱱᱛᱮ ᱛᱮᱦᱮᱧ ᱫᱚ ᱦᱟᱴ ᱪᱟᱞᱟᱜ ᱟᱞᱟᱝ, ᱟᱞᱟᱝ ᱩᱛᱩ ᱠᱚ ᱠᱤᱨᱤᱧ ᱟᱹᱜᱩᱭᱟᱞᱟᱝ᱾ ᱛᱚ ᱟᱡ ᱵᱟᱭ ᱨᱮᱵᱮᱱ ᱞᱮᱱᱟ, ᱮᱱᱠᱷᱟᱱ ᱫᱚ ᱵᱟᱵᱟ ᱜᱮ ᱪᱟᱞᱟᱣᱮᱱᱟ ᱛᱤᱠᱤᱱ ᱨᱮᱜᱮ ᱱᱟᱦᱟᱜ, ᱟᱨ ᱦᱟᱛᱟᱣ ᱟᱹᱜᱩ ᱠᱟᱜᱼᱟ ᱪᱮᱫ ᱠᱚ, ᱚᱱᱟᱜᱮ ᱧᱮᱞ ᱞᱟᱹᱜᱤᱫ ᱤᱧ ᱱᱟᱦᱟᱜ᱾ ᱟᱨ ᱱᱤᱛ ᱢᱟ ᱱᱟᱦᱟᱜ ᱯᱟᱲᱟᱭ ᱪᱟᱞᱟᱣᱮᱱᱟ ᱦᱟᱴ ᱠᱷᱚᱱᱟᱜ ᱦᱮᱡ ᱨᱩᱣᱟᱹᱲ ᱠᱟᱛᱮ᱾ ᱵᱟᱵᱟ ᱦᱟᱴᱮ ᱪᱟᱞᱟᱣ ᱞᱮᱱᱟ, ᱛᱚ ᱪᱮᱫ ᱠᱚᱭ ᱟᱹᱜᱩ ᱠᱟᱜᱼᱟ ᱧᱮᱞᱟᱹᱧ, ᱧᱮᱞᱟᱹᱧ, ᱧᱮᱞᱟᱹᱧ᱾ ᱡᱚᱛᱚ ᱠᱚᱛᱮ ᱜᱮᱵᱚᱱ ᱧᱮᱞᱟ, ᱤᱧ ᱥᱩᱢᱩᱝ ᱫᱚ ᱵᱟᱝᱟ᱾ ᱱᱤᱭᱟᱹ ᱫᱚ ᱪᱮᱫ ᱠᱟᱱᱟ? ᱨᱚᱦᱚᱲ ᱢᱟᱹᱨᱤᱪ ᱢᱚᱥᱞᱟ ᱢᱮᱱᱟᱜᱼᱟ, ᱢᱟᱱᱮ ᱨᱚᱴᱮ ᱢᱮᱫ ᱢᱮᱱᱟᱜᱼᱟ, ᱡᱤᱨᱟᱹ ᱢᱚᱥᱞᱟ, ᱥᱟᱥᱟᱝ, ᱟᱨ ᱱᱤᱭᱟᱹ ᱫᱚ ᱠᱟᱱᱟ ᱫᱟᱹᱛᱟᱹᱱᱤ᱾ ᱟᱞᱮ ᱥᱩᱨ ᱨᱮ ᱥᱟᱨᱡᱚᱢ ᱵᱤᱨ ᱢᱮᱱᱟᱜ ᱜᱮᱭᱟ, ᱛᱟᱦᱟ ᱫᱟᱹᱛᱟᱹᱱᱤ ᱠᱤᱨᱤᱧ ᱠᱟᱛᱮ ᱜᱮ ᱟᱹᱜᱩᱭᱟᱞᱮ᱾ ᱯᱮᱴᱮᱡ ᱢᱟᱞᱮ ᱟᱹᱲᱤᱥᱚᱜᱼᱟ, ᱵᱤᱨ ᱚᱠᱚᱭ ᱪᱟᱞᱟᱜᱼᱟᱭ ᱯᱮᱴᱮᱡ ᱞᱟᱹᱜᱤᱫ? ᱟᱨ ᱵᱩᱫᱟᱹ ᱢᱟ ᱵᱟᱝ ᱠᱟᱱᱟ, ᱫᱟᱨᱮ ᱠᱟᱱᱟ᱾ ᱱᱤᱭᱟᱹ ᱫᱚ ᱠᱟᱱᱟ ᱥᱟᱵᱚᱱ, ᱵᱟᱨᱭᱟ ᱵᱟᱹᱴᱤ ᱞᱩᱜᱽᱲᱤ ᱥᱟᱵᱚᱱ, ᱢᱤᱫᱴᱮᱱ ᱫᱚ ᱦᱚᱲᱢᱚ ᱥᱟᱵᱚᱱ᱾ ᱱᱤᱭᱟᱹ ᱫᱚ ᱦᱚᱛᱚᱫ ᱟᱲᱟᱜ, ᱦᱚᱛᱚᱫ ᱟᱲᱟᱜ ᱠᱟᱱᱟ ᱚᱱᱟ ᱫᱚ, ᱦᱚᱛᱚᱫ ᱟᱲᱟᱜ᱾ ᱱᱚᱰᱮ ᱢᱮᱱᱟᱜᱼᱟ ᱟᱹᱞᱩ, ᱯᱮᱸᱭᱟᱡᱽ, ᱵᱤᱞᱟᱹᱛᱤ, ᱵᱮᱨᱮᱞ ᱢᱟᱹᱨᱤᱪ, ᱟᱨ ᱱᱤᱭᱟᱹ ᱫᱚ ᱫᱟᱹᱞ᱾ ᱪᱮᱫ ᱫᱟᱹᱞ ᱠᱟᱱᱟ? ᱢᱩᱜᱽ ᱫᱟᱹᱞ, ᱢᱩᱜᱽ ᱫᱟᱹᱞ᱾ ᱤᱱᱟᱹ ᱠᱚᱜᱮ ᱦᱟᱛᱟᱣ ᱟᱹᱜᱩ ᱠᱟᱜᱼᱟᱭ, ᱟᱨ ᱡᱟᱹᱥᱛᱤ ᱢᱟ ᱡᱟᱦᱟᱱᱟᱜ ᱵᱟᱭ ᱟᱹᱜᱩ ᱠᱟᱜᱼᱟ᱾ ᱚᱱᱠᱟ ᱫᱚ ᱩᱛᱩ ᱦᱚᱸ ᱛᱤᱱᱟᱹᱜ ᱠᱤᱨᱤᱧ ᱫᱟᱲᱮᱭᱟᱜ ᱟᱢ? ᱫᱟᱢ ᱦᱚᱸ ᱩᱱᱟᱹᱜ ᱫᱟᱢ ᱜᱮᱭᱟ, ᱟᱨ ᱡᱚᱢ ᱦᱚᱸ ᱵᱮᱥᱤ ᱵᱟᱞᱮ ᱡᱚᱢ ᱜᱮᱭᱟ, ᱠᱟᱹᱡ ᱠᱟᱹᱡ ᱜᱮ ᱩᱛᱩᱭᱟᱞᱮ᱾ ᱵᱮᱠᱟᱨ ᱜᱮ ᱜᱚᱥᱚ ᱜᱤᱰᱤᱜ ᱛᱟᱞᱮᱭᱟ ᱦᱟᱛᱟᱣ ᱠᱟᱛᱮ ᱦᱚᱸ᱾ ᱟᱨ ᱱᱤᱛ ᱢᱟ ᱱᱟᱜ ᱜᱷᱟᱸᱜᱽᱨᱟ ᱠᱚ ᱢᱤᱫ ᱵᱟᱨ ᱩᱰᱤᱡ ᱡᱚ ᱵᱟᱲᱟᱜ ᱠᱟᱱ ᱜᱮᱭᱟ, ᱚᱱᱟ ᱠᱚᱜᱮᱞᱮ ᱩᱛᱩ ᱵᱟᱲᱟᱭᱮᱫᱼᱟ᱾ ᱟᱨ ᱟᱹᱭᱩᱵ ᱢᱟ ᱱᱟᱦᱟᱜ ᱫᱟᱹᱞ ᱜᱮ᱾ ᱟᱨ ᱡᱟᱦᱟᱸ ᱛᱤᱥ ᱠᱚᱨᱮ ᱚᱱᱮ ᱚᱱᱠᱟ, ᱱᱮᱛᱟᱨ ᱫᱚ ᱡᱚᱛᱚ ᱫᱤᱱ ᱜᱮ ᱦᱟᱴ ᱦᱩᱭᱩᱜ ᱠᱟᱱᱟ ᱛᱚ, ᱠᱷᱟᱹᱞᱤ ᱨᱚᱵᱤᱵᱟᱨ ᱥᱩᱢᱩᱝ ᱢᱟ ᱵᱟᱝᱟ᱾ ᱡᱮᱢᱚᱱ ᱨᱚᱵᱤᱵᱟᱨ ᱫᱚ ᱱᱟᱨᱥᱤᱝᱜᱚᱲ ᱨᱮ, ᱥᱳᱢᱵᱟᱨ ᱚᱠᱟᱨᱮ ᱵᱟᱝ ᱵᱟᱲᱟᱭᱟᱹᱧ, ᱢᱚᱝᱜᱚᱞᱵᱟᱨ ᱠᱤᱰᱩ ᱨᱮ, ᱟᱨᱦᱚᱸ ᱵᱩᱫᱷᱵᱟᱨ ᱚᱠᱟᱨᱮ ᱚᱱᱟ ᱵᱟᱝ ᱵᱟᱲᱟᱭᱟᱹᱧ, ᱜᱩᱨᱩᱵᱟᱨ ᱢᱚᱦᱚᱞᱤᱥᱚᱞ᱾ ᱡᱟᱦᱟᱸ ᱡᱟᱦᱟᱸ ᱦᱟᱴ ᱪᱟᱞᱟᱜᱼᱟ ᱞᱮ ᱟᱞᱮ, ᱚᱱᱟ ᱦᱟᱴ ᱠᱚ ᱵᱟᱲᱟᱭᱟᱹᱧ᱾ ᱛᱚ ᱚᱱᱛᱮ ᱠᱷᱚᱱᱟᱜ ᱦᱚᱸ ᱟᱹᱜᱩᱭ ᱜᱮᱭᱟᱞᱮ ᱥᱮ, ᱮᱱᱠᱷᱟᱱ ᱫᱚ ᱢᱤᱫ ᱫᱤᱱ ᱨᱮᱫᱚ ᱵᱟᱞᱮ ᱦᱟᱛᱟᱣ ᱫᱚᱦᱚ ᱠᱟᱜ ᱜᱮᱭᱟ ᱩᱛᱩ ᱫᱚ᱾ ᱥᱚᱸᱜᱮ ᱥᱚᱸᱜᱮ ᱜᱮ ᱟᱹᱭᱩᱵ ᱵᱮᱲᱟ ᱡᱚᱠᱷᱚᱱ ᱪᱟᱞᱟᱣ ᱠᱟᱛᱮ ᱵᱟᱵᱟ ᱩᱛᱩ ᱠᱚ ᱪᱟᱵᱟ ᱠᱟᱜ ᱠᱷᱟᱱ ᱦᱟᱛᱟᱣ ᱛᱟᱨᱟᱭᱟᱭ ᱟᱨ ᱩᱛᱩ ᱜᱚᱫᱟᱞᱮ ᱤᱱᱟᱹᱜᱮ᱾ ᱡᱩᱫᱤ ᱦᱟᱴ ᱨᱮ ᱦᱟᱹᱠᱩ ᱧᱟᱢ ᱠᱟᱜ ᱠᱚᱣᱟ, ᱛᱟᱦᱚᱞᱮ ᱱᱤᱦᱟᱹᱛ ᱟᱹᱜᱩᱭᱮᱫ ᱠᱚᱜᱮᱭᱟ ᱱᱟᱦᱟᱜ᱾ ᱦᱟᱹᱠᱩ ᱢᱟᱱᱮ ᱟᱹᱜᱩ ᱠᱚᱜᱮᱭᱟ, ᱡᱩᱫᱤ ᱟᱡᱟᱜ ᱢᱮᱫ ᱥᱟᱢᱟᱝ ᱨᱮ ᱥᱤᱵᱤᱞ ᱦᱟᱹᱠᱩ ᱡᱷᱟᱞᱠᱟᱣ ᱠᱟᱱᱟ ᱠᱚ ᱡᱩᱫᱤ᱾ ᱚᱱᱟ ᱠᱷᱟᱹᱛᱤᱨ ᱟᱹᱭᱩᱵ ᱫᱚ ᱡᱩᱫᱤ ᱡᱟᱦᱟᱱᱟᱜ ᱡᱤᱞ ᱦᱟᱹᱠᱩ ᱵᱟᱝᱟ, ᱛᱚ ᱫᱟᱹᱞ, ᱫᱟᱹᱞ ᱟᱹᱞᱩ, ᱫᱟᱹᱞ ᱟᱹᱞᱩ ᱛᱮᱜᱮ ᱫᱤᱱ᱾ ᱟᱨ ᱩᱱᱤ ᱚᱱᱛᱮ ᱨᱮ ᱟᱹᱨᱩᱵ ᱦᱤᱡᱩᱜ ᱠᱟᱱᱟᱭ ᱱᱟᱦᱟᱜ, ᱯᱩᱨᱟᱹ ᱨᱟᱹᱜᱤ ᱠᱟᱱᱟᱭ, ᱫᱟᱠᱟ ᱞᱩᱣᱟᱭ ᱞᱟᱹᱜᱤᱫ, ᱵᱟᱝᱠᱷᱟᱱ ᱯᱟᱲᱟᱣ ᱤᱧᱟᱹ ᱠᱚ ᱱᱟᱦᱟᱜ᱾ ᱛᱮᱦᱮᱧᱟᱜ ᱩᱛᱩ ᱫᱚ ᱜᱷᱟᱸᱜᱽᱨᱟ᱾ ᱟᱨ ᱱᱩᱭ ᱫᱚ ᱜᱷᱟᱸᱜᱽᱨᱟ᱾ ᱜᱷᱟᱸᱜᱽᱨᱟ᱾ ᱪᱮᱫ ᱤᱧ ᱞᱟᱹᱭ ᱠᱮᱭᱟ? ᱪᱮᱫ ᱞᱟᱹᱭ ᱠᱮᱭᱟ? ᱜᱷᱟᱸᱜᱽᱨᱟ᱾ ᱜᱷᱟᱸᱜᱽᱨᱟᱧ ᱞᱟᱹᱭ ᱠᱮᱭᱟ, ᱜᱷᱟᱸᱜᱽᱨᱟ᱾ ᱢᱟᱥᱮ ᱫᱚᱦᱲᱟ ᱟᱸᱡᱚᱢ ᱢᱮ ᱢᱟᱥᱮ᱾ ᱜᱷᱟᱸᱜᱽᱨᱟ᱾ ᱦᱳᱭ ᱛᱚ, ᱢᱟᱥᱮ ᱫᱚᱦᱲᱟ ᱟᱸᱡᱚᱢ ᱢᱮ, ᱜᱷᱟᱸᱜᱽᱨᱟ᱾ ᱜᱷᱟᱸᱜᱽᱨᱟ ᱨᱟᱭ ᱠᱟᱠᱲᱟ ᱵᱟ ᱞᱮᱠᱟᱢ ᱧᱮᱞᱚᱜ ᱠᱟᱱᱟ᱾ ᱠᱞᱟᱵᱽ ᱠᱷᱚᱱᱟᱜ ᱮᱢ ᱦᱮᱡ ᱠᱟᱱᱟ, ᱠᱷᱟᱹᱞᱤᱢ ᱡᱟᱹᱯᱤᱫ ᱟᱠᱟᱫᱼᱟ᱾ ᱥᱟᱦᱟᱱ ᱯᱟᱲᱟᱜ ᱤᱧ ᱞᱟᱹᱭᱟᱢ ᱛᱟᱦᱮᱸ ᱫᱚ, ᱦᱚᱞᱟ ᱞᱟᱹᱭ ᱠᱮᱜᱼᱟᱢ ᱦᱚᱸ᱾ ᱤᱱᱟᱹᱜ ᱜᱮ ᱵᱩᱲᱦᱤ ᱢᱮ᱾ ᱢᱟᱹᱨᱤᱪ ᱫᱚ ᱱᱟᱣᱟ ᱜᱮᱠᱚ ᱟᱹᱜᱩ ᱠᱟᱜᱼᱟ᱾ ᱟᱞᱮ ᱢᱟᱛᱚ ᱩᱱᱟᱹᱜ ᱦᱟᱲᱦᱟᱫ ᱵᱟᱞᱮ ᱩᱛᱩᱭ ᱜᱮᱭᱟ᱾ ᱛᱚ ᱱᱩᱭ ᱵᱟᱭ ᱦᱟᱲᱦᱟᱫ ᱮ ᱠᱟᱱᱟ, ᱢᱟᱹᱨᱤᱪ ᱠᱷᱚᱡᱽ ᱠᱟᱱᱟᱭ᱾ ᱞᱟᱹᱭᱟᱠᱚ ᱢᱟᱹᱨᱤᱪ ᱫᱚ ᱵᱟᱠᱚ ᱪᱟᱞ ᱟᱠᱚ, ᱚᱸᱰᱮ ᱜᱮ ᱫᱚᱦᱚ ᱟᱢ ᱠᱟᱹᱱᱟᱹᱧ, ᱟᱢ ᱛᱮᱜᱮ ᱦᱟᱛᱟᱣ ᱡᱚᱝᱟᱜ ᱢᱮ᱾ ᱚᱠᱚᱭᱟᱜ ᱯᱮ ᱦᱚᱞᱟᱜ ᱫᱚ? ᱚᱠᱚᱭᱟᱜ ᱯᱮ ᱦᱚᱞᱟᱜ? ᱫᱮᱠᱷᱟᱣ ᱢᱮ, ᱫᱮᱠᱷᱟᱣ ᱟᱹᱧ ᱱᱟ, ᱫᱮᱠᱷᱟᱣ ᱟᱹᱧ ᱱᱟ᱾ ᱚᱠᱚᱭᱟᱜ ᱯᱮ ᱦᱚᱞᱟᱜ ᱠᱟᱱ? ᱚᱠᱚᱭᱟᱜ? ᱚᱠᱚᱭᱟᱜ ᱯᱮ? ᱚᱠᱚᱭᱟᱜ? ᱚᱠᱚᱭᱟᱜ? ᱤᱧ ᱢᱮᱱᱟᱭ ᱥᱮ? ᱚᱱᱟ ᱚᱠᱚᱭ ᱵᱮᱱᱟᱣ ᱟᱠᱟᱫ ᱢᱮᱭᱟ ᱚᱱᱟ ᱯᱮᱱᱴ? ᱱᱚᱣᱟ ᱯᱮᱱᱴ ᱚᱠᱚᱭ ᱵᱮᱱᱟᱣ ᱟᱠᱟᱫ ᱢᱮᱭᱟ ᱱᱚᱣᱟ? ᱠᱟᱠᱤ᱾ ᱦᱟᱹᱱᱤ ᱴᱤᱴᱤ᱾ ᱴᱤᱴᱤ ᱫᱚ ᱱᱤᱱᱟᱹᱜ ᱢᱟᱱᱟᱱ ᱛᱮ ᱴᱤᱴᱤ ᱮᱢ ᱫᱚ ᱥᱮ? ᱢᱟᱱᱟᱱ ᱛᱮ ᱥᱮ? ᱦᱟᱹᱱᱤ ᱠᱟᱠᱩ᱾ ᱫᱟ ᱵᱩᱨᱩᱭᱟ᱾ ᱪᱮᱫ ᱞᱮᱠᱟᱢ ᱵᱩᱨᱩ ᱠᱟᱜᱼᱟ? ᱱᱚᱝᱠᱟ ᱵᱩᱨᱩ᱾ ᱢᱟᱥᱮ ᱠᱟᱠᱩ ᱵᱩᱨᱩᱣᱟᱭ ᱢᱮ᱾ ᱠᱟᱠᱩ ᱵᱩᱨᱩᱣᱟᱭ ᱢᱮ᱾ ᱢᱟᱥᱮ᱾ ᱢᱟ᱾ ᱟᱪᱪᱷᱟ, ᱚᱱᱟ ᱯᱮᱱᱴ ᱚᱠᱚᱭ ᱵᱮᱱᱟᱣ ᱟᱠᱟᱫ ᱢᱮᱭᱟ ᱞᱟᱹᱭ ᱢᱮ ᱢᱟ᱾ ᱚᱠᱚᱭ ᱵᱮᱱᱟᱣ ᱟᱠᱟᱫ ᱢᱮᱭᱟ? ᱟᱢ ᱜᱮ᱾ ᱤᱧ ᱜᱮ ᱥᱮ? ᱢᱟᱥᱮ ᱛᱤᱸᱜᱩᱱ ᱢᱮ, ᱛᱤᱸᱜᱩ ᱠᱟᱛᱮ ᱧᱮᱞ ᱧᱚᱜ ᱢᱤᱧ ᱠᱟᱹᱴᱤᱡ᱾ ᱟᱭᱩ, ᱯᱮ ᱢᱮᱱᱟᱭ ᱫᱚ᱾ ᱛᱚ ᱪᱮᱫᱚᱜ ᱠᱟᱱ ᱛᱟᱦᱮᱱᱤᱧ, ᱮᱱᱠᱷᱟᱱ ᱚᱱᱟ ᱥᱟᱹᱲᱤ ᱨᱮ ᱤᱧ ᱫᱚ ᱯᱮᱱᱴ, ᱚᱱᱟ ᱪᱮᱫ ᱮᱱᱟᱹᱧ ᱱᱟᱦᱟᱜ, ᱯᱮᱱᱴ ᱵᱮᱱᱟᱣ ᱠᱮᱫᱟᱹᱧ᱾ ᱟᱨ ᱚᱱᱟᱜᱮ ᱧᱮᱞ ᱠᱮᱫᱼᱟᱭ ᱥᱮ ᱟᱡ, ᱛᱚ ᱦᱚᱨᱚᱜ ᱵᱟᱭ ᱦᱚᱨᱚᱜ ᱞᱮᱠᱷᱟᱱ ᱥᱩᱠ ᱜᱮ ᱵᱟᱭ ᱴᱷᱤᱠᱟᱹᱭᱟ᱾ ᱟᱨ ᱱᱮᱛᱟᱨ ᱦᱚᱸ ᱦᱚᱨᱚᱜᱮᱫ ᱜᱮᱭᱟᱭ, ᱱᱮᱛᱟᱨ ᱦᱚᱸ ᱩᱱᱟᱹᱜ ᱫᱤᱱ ᱨᱮ ᱵᱮᱱᱟᱣ ᱟᱠᱟᱫ ᱨᱮᱦᱚᱸᱧ᱾ ᱦᱮᱸ ᱥᱮ, ᱱᱮᱛᱟᱨ ᱦᱚᱸ ᱦᱚᱨᱚᱜᱮᱫ ᱜᱮᱭᱟᱢ ᱥᱮ? ᱟᱨ ᱟᱞᱮ ᱥᱮᱫ ᱢᱟ ᱯᱩᱨᱟᱹ ᱡᱷᱚᱢ ᱡᱷᱚᱢᱮ ᱡᱟᱹᱲᱤᱭᱮᱫ, ᱱᱤᱛᱚᱜ ᱫᱚ ᱯᱩᱨᱟᱹ ᱡᱳᱨ ᱛᱮ ᱫᱟᱜᱮᱜᱼᱟ, ᱟᱹᱰᱤ ᱡᱷᱚᱢ ᱡᱷᱚᱢ ᱜᱮ᱾ ᱞᱟᱦᱟ ᱫᱚ ᱱᱟᱥᱮ ᱯᱩᱨᱩᱭ ᱯᱩᱨᱩᱭ ᱧᱩᱨᱩᱜ ᱠᱟᱱ ᱛᱟᱦᱮᱱᱟ, ᱱᱤᱛᱚᱜ ᱢᱟ ᱯᱩᱨᱟᱹᱭ ᱡᱳᱨ ᱤᱫᱤᱭᱮᱜᱼᱟᱭ᱾ ᱟᱨ ᱤᱧ ᱢᱟ ᱛᱟᱦᱮᱱ ᱩᱢᱩᱜ ᱤᱧ ᱪᱟᱞᱟᱣ ᱞᱮᱱᱟ ᱵᱟᱸᱫᱽ, ᱛᱚ ᱥᱚᱠᱛᱚᱭ ᱫᱟᱜ, ᱢᱟᱱᱮ ᱢᱟᱲᱟᱝ ᱫᱚ ᱵᱟᱭ ᱧᱮᱞᱚᱜ ᱠᱟᱱᱟ ᱨᱤᱢᱤᱞ ᱠᱚᱫᱚ, ᱟᱨ ᱫᱟᱜ ᱧᱩᱨ ᱮᱱᱟ, ᱮᱦᱚᱵ ᱮᱱᱟ᱾ ᱮᱱᱠᱷᱟᱱ ᱯᱟᱞᱟᱴ ᱠᱚᱧ ᱤᱫᱤ ᱞᱮᱫ ᱜᱮᱭᱟ, ᱯᱟᱞᱟᱴ ᱦᱚᱸ ᱵᱟᱹᱧ ᱯᱟᱞᱟᱴ ᱞᱮᱱᱟ, ᱚᱫᱟ ᱞᱩᱜᱽᱲᱤ ᱛᱮᱜᱮ ᱦᱮᱡ ᱮᱱᱟᱹᱧ᱾ ᱫᱟᱨᱮ ᱵᱩᱴᱟᱹ ᱥᱮᱫ ᱨᱮ ᱯᱟᱨᱠᱚᱢ ᱠᱚ ᱛᱟᱦᱮᱸᱜᱼᱟ, ᱯᱩᱨᱟᱹᱧ ᱞᱚᱦᱚᱫ ᱦᱚᱪᱚ ᱠᱮᱜᱼᱟ᱾ ᱟᱨ ᱪᱮᱫ ᱤᱧ ᱢᱮᱱᱟ, ᱥᱟᱦᱟᱱ ᱠᱚᱫᱚ ᱮᱱᱟᱝ ᱨᱮᱜᱮᱧ ᱩᱢᱩᱞ ᱞᱮᱫ ᱛᱟᱦᱮᱱᱟ ᱵᱷᱟᱹᱜᱤ, ᱥᱮᱛᱟᱜ ᱨᱮᱜᱮ, ᱥᱮᱛᱟᱜ ᱢᱤᱫ ᱵᱟᱨᱮ ᱧᱩᱨ ᱵᱟᱲᱟ ᱞᱮᱫ ᱛᱟᱦᱮᱱᱟ ᱛᱚ᱾ ᱟᱨ ᱱᱤᱛᱚᱜ ᱢᱟᱛᱚ ᱯᱩᱨᱟᱹ ᱫᱟᱨᱮ ᱵᱩᱴᱟᱹ ᱨᱮ ᱯᱟᱨᱠᱚᱢ ᱠᱚ ᱛᱟᱦᱮᱸ, ᱚᱱᱟ ᱠᱚ ᱞᱚᱦᱚᱫ ᱮᱱᱟ᱾ ᱤᱱᱠᱟᱹ ᱛᱮᱜᱮ ᱞᱚᱦᱚᱫ ᱞᱚᱦᱚᱫ ᱛᱮᱜᱮᱧ ᱩᱢᱩᱞ ᱠᱮᱜᱼᱟ᱾ ᱤᱧ ᱦᱚᱸ ᱦᱮᱡ ᱦᱮᱡ ᱛᱮᱜᱮ ᱯᱩᱨᱟᱹ ᱜᱚᱴᱟᱧ ᱞᱚᱦᱚᱫ ᱮᱱᱟ᱾ ᱟᱨ ᱱᱚᱜᱼᱚᱭ ᱩᱱᱟᱹᱜ ᱡᱳᱨᱮ ᱫᱟᱜᱮᱫ ᱫᱚ, ᱪᱮᱫ ᱵᱟᱭ ᱞᱚᱦᱚᱫᱚᱜᱼᱟ? ᱟᱨ ᱱᱤᱛᱚᱜ ᱢᱟ ᱥᱩᱠᱨᱤᱧ ᱩᱭᱦᱟᱹᱨᱮᱫ ᱠᱤᱱᱟ, ᱫᱟᱨᱮ ᱵᱩᱴᱟᱹ ᱨᱮ ᱥᱩᱠᱨᱤ ᱞᱮ ᱛᱚᱞ ᱠᱟᱜ ᱠᱤᱱᱟ, ᱩᱱᱠᱤᱱ ᱥᱩᱠᱨᱤ ᱵᱟᱹᱧ ᱟᱹᱜᱩ ᱠᱟᱜ ᱠᱤᱱᱟ, ᱟᱨ ᱠᱤᱱ ᱦᱚᱯᱚᱱ ᱜᱮᱭᱟ᱾ ᱮᱱᱠᱷᱟᱱ ᱢᱟ ᱯᱩᱨᱟᱹ ᱱᱟᱦᱟᱜ ᱨᱮᱭᱟᱲ ᱠᱟᱱᱟ, ᱡᱷᱚᱢ ᱡᱷᱚᱢᱮ ᱫᱟᱜ ᱠᱮᱜᱼᱟ, ᱡᱳᱨ ᱜᱮ ᱫᱟᱜ ᱠᱮᱜᱼᱟ᱾ ᱟᱨ ᱛᱮᱦᱮᱧ ᱫᱚ ᱨᱤᱢᱤᱞ ᱦᱚᱸ ᱵᱟᱭ ᱥᱟᱰᱮᱭᱮᱫ ᱜᱮᱭᱟ᱾ ᱟᱨ ᱯᱷᱟᱫᱟ ᱜᱮ ᱴᱟᱴᱠᱟ ᱜᱮ ᱨᱤᱢᱤᱞ ᱦᱮᱡ ᱮᱱᱟ ᱟᱨ ᱧᱩᱨ ᱮᱦᱚᱵ ᱠᱮᱜᱼᱟ ᱮᱠᱫᱚᱢ᱾ ᱟᱨ ᱟᱞᱮᱭᱟᱜ ᱯᱤᱸᱰᱟᱹ ᱨᱮ ᱟᱹᱰᱤ ᱜᱟᱱ ᱦᱚᱲ ᱠᱚ ᱩᱢᱩᱞ ᱟᱠᱟᱱᱟ, ᱮᱱᱛᱮ ᱨᱮᱦᱚᱸ ᱵᱟᱠᱚ ᱩᱢᱩᱞᱮᱜᱼᱟ ᱠᱚ, ᱯᱟᱨᱠᱚᱢ ᱛᱟᱞᱮ ᱦᱮᱱᱟᱜ ᱜᱮᱭᱟ ᱚᱸᱰᱮ ᱫᱟᱨᱮ ᱵᱩᱴᱟᱹ ᱨᱮ, ᱵᱟᱠᱷᱟᱱ ᱩᱢᱩᱞ ᱠᱟᱜ ᱯᱮ᱾ ᱵᱟᱝᱟ, ᱞᱚᱦᱚᱫ ᱪᱟᱵᱟ ᱟᱠᱟᱱᱟ ᱤᱧ ᱦᱮᱡ ᱵᱟᱲᱟ ᱛᱮᱜᱮ, ᱵᱟᱵᱟ ᱨᱮ᱾ ᱱᱚᱜᱼᱚ ᱱᱚᱝᱠᱟᱭ ᱫᱟᱜᱽ ᱠᱷᱟᱱ ᱢᱟ ᱪᱮᱫ ᱟᱨ ᱫᱟᱜ ᱟᱹᱰᱩᱭ ᱜᱮ ᱪᱮᱫ ᱦᱚᱸ ᱵᱟᱝᱟ ᱛᱮᱦᱮᱧ ᱫᱚ, ᱱᱟᱥᱮ ᱦᱚᱸ ᱵᱟᱝ᱾ ᱟᱨ ᱨᱤᱢᱤᱞ ᱦᱚᱸ ᱵᱟᱝ, ᱱᱟᱛᱮ ᱪᱟᱸᱫᱚ ᱦᱚᱸ ᱧᱮᱞᱚᱜ ᱠᱟᱱ ᱛᱟᱦᱮᱱᱟ ᱟᱨ ᱱᱚᱛᱮ ᱫᱟᱜ ᱦᱚᱸ ᱧᱩᱨᱮᱜᱼᱟᱭ᱾ ᱱᱤᱛ ᱜᱮ ᱱᱟᱦᱟᱜ ᱱᱚᱜᱼᱚᱭ ᱪᱟᱸᱫᱚ ᱵᱟᱭ ᱧᱮᱞ ᱜᱚᱫᱚᱜ ᱠᱟᱱᱟ ᱟᱨ ᱱᱚᱜᱼᱚᱭ ᱱᱚᱝᱠᱟᱭ ᱫᱟᱜᱮᱜᱼᱟᱭ ᱯᱩᱨᱟᱹ᱾ ᱞᱚᱦᱚᱫ ᱞᱚᱦᱚᱫ ᱛᱮᱜᱮᱧ ᱦᱮᱡ ᱮᱱᱟ, ᱞᱚᱦᱚᱫ ᱦᱚᱪᱚ ᱠᱮᱜᱼᱟ᱾ ᱟᱨ ᱞᱩᱜᱽᱲᱤ ᱢᱤᱫ ᱵᱟᱹᱞᱴᱤᱧ ᱥᱟᱯᱷᱟ ᱛᱟᱨᱟ ᱟᱠᱟᱫᱼᱟ, ᱚᱱᱟ ᱱᱟᱦᱟᱜ ᱪᱟᱸᱫᱚ ᱛᱟᱦᱮᱸ ᱠᱟᱱ ᱜᱮᱭᱟ ᱛᱚ, ᱱᱚᱜᱼᱚᱭ ᱫᱚ ᱱᱟᱦᱟᱜ 5ᱴᱟ ᱦᱚᱸ ᱟᱹᱣᱨᱤᱭᱟᱜᱼᱟ, ᱢᱟᱱᱮ 4:30 ᱜᱮ ᱦᱩᱭᱩᱜ ᱠᱟᱱᱟ᱾ ᱟᱨ ᱞᱟᱹᱭᱟᱹᱧ ᱛᱟᱥᱮ ᱠᱤᱭᱟᱹᱧ ᱦᱩᱱᱟᱹᱝ ᱥᱟᱯᱷᱟ ᱠᱟᱛᱮ, ᱠᱤᱪᱷᱩ ᱛᱟᱨᱟᱥ ᱢᱟ ᱵᱟᱡᱟᱜ ᱠᱟᱱ ᱜᱮ ᱛᱟᱦᱮᱱᱟ, ᱥᱟᱹᱲᱤ ᱠᱚᱫᱚ ᱨᱚᱦᱚᱲ ᱠᱚᱜ ᱜᱮᱭᱟ, ᱟᱨ ᱚᱱᱟ ᱦᱚᱸ ᱵᱟᱭ ᱜᱟᱱ ᱞᱮᱱᱟ᱾ ᱟᱨ ᱦᱟᱱᱛᱮ ᱨᱮ ᱵᱩᱲᱦᱤ ᱛᱟᱹᱠᱤᱱ ᱚᱲᱟᱜ ᱢᱮᱱᱟᱜᱼᱟ, ᱚᱱᱟ ᱞᱩᱜᱽᱲᱤ ᱠᱚᱠᱤᱱ ᱛᱟᱥᱮ ᱠᱟᱜᱼᱟ᱾ ᱚᱱᱟ ᱦᱟᱲᱟᱢᱟᱜ ᱞᱩᱜᱽᱲᱤ ᱠᱟᱱᱟ, ᱩᱱᱤ ᱢᱟ ᱯᱟᱲᱟᱭ ᱪᱟᱞᱟᱣᱮᱱᱟ ᱟᱨ ᱵᱩᱲᱦᱤ ᱢᱟ ᱵᱟᱹᱫᱽ ᱮ ᱪᱟᱞᱟᱣ ᱠᱟᱱᱟ᱾ ᱛᱚ ᱚᱱᱟ ᱞᱩᱜᱽᱲᱤ ᱠᱚ ᱛᱟᱭ ᱦᱚᱸ ᱵᱟᱹᱧ ᱦᱟᱹᱨ ᱫᱟᱲᱮᱭᱟᱜᱼᱟ, ᱤᱱᱟᱹ ᱛᱮᱜᱮ ᱞᱚᱦᱚᱫ ᱪᱟᱵᱟᱭᱮᱱ ᱫᱚᱧ ᱤᱧ ᱦᱚᱸ᱾ ᱟᱨ ᱦᱮᱡ ᱠᱟᱛᱮ ᱟᱹᱠᱷᱤᱨ ᱞᱚᱦᱚᱫ ᱟᱠᱟᱱ ᱜᱮᱭᱟ, ᱟᱨᱚ ᱛᱤᱱᱟᱹᱜ ᱤᱧ ᱩᱢᱩᱞ ᱫᱟᱲᱮᱭᱟᱜᱼᱟ᱾ ᱟᱨ ᱚᱸᱰᱮ ᱜᱮ ᱯᱟᱨᱠᱚᱢ ᱫᱚ ᱱᱟᱜ ᱤᱧ ᱥᱚᱜᱮ ᱦᱚᱴᱚ ᱠᱟᱜᱼᱟ, ᱟᱞᱮᱭᱟᱜ ᱦᱚᱸ ᱟᱨ ᱟᱠᱚᱣᱟᱜ ᱦᱚᱸ᱾ ᱟᱨ ᱫᱟᱜ ᱫᱚ ᱱᱟᱜ ᱛᱷᱤᱨ ᱜᱚᱫ ᱟᱠᱟᱜᱼᱟ ᱯᱩᱨᱟᱹ ᱱᱚᱜᱼᱚᱭ ᱱᱤᱛᱚᱜ ᱜᱮ᱾ ᱟᱨ ᱥᱩᱠᱨᱤ ᱯᱟᱞᱮᱫ ᱠᱤᱱ ᱨᱟᱜᱮᱜᱼᱟ, ᱟᱹᱜᱩ ᱠᱟᱠᱤᱱᱟᱹᱧ᱾ ᱟᱨᱦᱚᱸ ᱚᱸᱰᱮ ᱟᱹᱜᱩ ᱠᱮᱫ ᱠᱤᱱᱟᱹᱧ ᱱᱟᱦᱟᱜ, ᱱᱚᱛᱮ ᱨᱮ ᱩᱢᱩᱞ ᱦᱟᱛᱟᱲᱚᱜᱼᱟ ᱠᱤᱱ᱾ ᱯᱩᱨᱟᱹ ᱞᱚᱦᱚᱫ ᱟᱠᱟᱱᱟ ᱠᱤᱱ᱾ ᱟᱨ ᱢᱤᱫ ᱴᱷᱮᱱ ᱜᱮᱠᱤᱱ ᱛᱟᱦᱮᱱᱟ ᱱᱩᱠᱤᱱ ᱫᱚ ᱯᱩᱨᱟᱹ᱾ ᱯᱟᱸᱡᱟ ᱢᱟ ᱯᱟᱸᱡᱟ, ᱦᱚᱲ ᱞᱮᱠᱟ ᱠᱤᱱ ᱯᱟᱹᱨᱠᱟᱹᱣ ᱠᱟᱱᱟ, ᱦᱚᱲ ᱜᱮᱠᱤᱱ ᱯᱟᱸᱡᱟ ᱠᱚᱣᱟ ᱯᱩᱨᱟᱹ᱾ ᱟᱨ ᱱᱤᱛ ᱫᱚ ᱱᱟᱦᱟᱜ ᱫᱟᱜ ᱠᱚᱭ ᱛᱷᱤᱨ ᱵᱟᱲᱟ ᱜᱚᱫ ᱠᱮᱜᱼᱟ ᱛᱚ, ᱚᱱᱟᱛᱮ ᱱᱟᱦᱟᱜ ᱫᱚᱠᱟᱱ ᱥᱮᱫ ᱤᱧ ᱪᱟᱞᱟᱜ ᱠᱟᱱᱟ᱾ ᱟᱡ ᱢᱟ ᱪᱟᱞᱟᱣᱮᱱᱟᱭ, ᱛᱚ ᱚᱱᱟ ᱵᱟᱹᱛᱤ ᱠᱚ ᱢᱟ ᱵᱟᱭ ᱤᱫᱤ ᱠᱟᱜᱼᱟ, ᱛᱚ ᱤᱫᱤ ᱦᱚᱴᱚᱣᱟᱭ ᱠᱟᱹᱱᱟᱹᱧ᱾ ᱟᱨ ᱯᱚᱨᱮᱛᱮ ᱱᱟᱦᱟᱜ ᱵᱟᱹᱧ ᱤᱫᱤ ᱦᱚᱴᱚ ᱫᱟᱲᱮᱭᱟᱭᱟ ᱯᱟᱪᱮᱫ ᱠᱷᱟᱱ, ᱪᱮᱫᱟᱜ ᱥᱮ ᱱᱟᱦᱟᱜ ᱤᱧ ᱦᱚᱸ ᱤᱥᱤᱱ ᱵᱟᱥᱟᱝ ᱟᱹᱧ, ᱫᱟᱠᱟ ᱠᱚᱧ ᱪᱚᱸᱫᱟᱭᱟ ᱱᱟᱦᱟᱜ, ᱮᱱᱠᱷᱟᱱ ᱢᱟ ᱵᱟᱹᱧ ᱤᱫᱤ ᱦᱚᱴᱚ ᱫᱟᱲᱮᱭᱟᱭᱟ᱾ ᱟᱨ ᱛᱮᱦᱮᱧ ᱫᱚ ᱱᱟᱦᱟᱜ ᱯᱷᱟᱹᱜᱩᱱ ᱦᱚᱸ ᱵᱟᱹᱱᱩᱜ ᱮᱭᱟ, ᱮᱱᱠᱷᱟᱱ ᱱᱟᱦᱟᱜ ᱮᱠᱞᱟ ᱛᱮ ᱚᱠᱚᱭ ᱱᱟᱦᱟᱜ ᱜᱚᱲᱚᱣᱟᱭᱟ? ᱟᱨ ᱨᱳᱵᱵᱟᱨ ᱠᱟᱱᱟ, ᱦᱚᱲ ᱠᱚ ᱵᱷᱤᱲ ᱠᱟᱭ ᱜᱮᱭᱟ ᱱᱟᱦᱟᱜ, ᱮᱱᱠᱷᱟᱱ ᱚᱱᱟ ᱪᱤᱠᱟᱹᱧ ᱤᱫᱤ ᱦᱚᱴᱚᱣᱟᱭ ᱠᱟᱱᱟ ᱱᱤᱛ ᱨᱮᱜᱮ, ᱢᱟᱨᱥᱟᱞ ᱨᱮᱜᱮ ᱤᱫᱤ ᱦᱚᱴᱚ ᱫᱟᱲᱮᱭᱟᱹᱧ ᱥᱮ ᱱᱟᱦᱟᱜ ᱵᱟᱝᱟ ᱛᱟᱭᱚᱢ ᱛᱮᱫᱚ᱾ ᱵᱟᱸᱫᱷ ᱪᱟᱞᱟᱣ ᱞᱮᱱᱟ, ᱱᱚᱰᱮ ᱥᱟᱢᱵᱟᱣᱮᱫᱼᱟ, ᱦᱮᱸ? ᱫᱮ᱾ ᱵᱟᱸᱫᱷ ᱤᱧ ᱪᱟᱞᱟᱣ ᱞᱮᱱ ᱛᱟᱦᱮᱱᱟ, ᱯᱟᱨᱠᱚᱢ ᱠᱚ ᱞᱚᱦᱚᱫ ᱮᱱᱟ ᱤᱧ ᱦᱮᱡ ᱵᱟᱲᱟ ᱛᱮᱜᱮ᱾ ᱟᱨ ᱩᱱᱤ ᱵᱟᱨᱭᱟ ᱚᱠᱚᱭ ᱞᱟᱹᱭ ᱞᱮᱫ ᱫᱚ ᱪᱷᱟᱴ ᱤᱫᱤ ᱠᱮᱜᱼᱟᱭ? ᱟᱫᱚ ᱪᱮᱫ ᱮᱢ ᱥᱟᱢᱵᱟᱣ ᱠᱟᱜᱼᱟ? ᱵᱟᱵᱟ ᱞᱳ, ᱱᱚᱣᱟ ᱫᱚ ᱯᱞᱟᱥᱴᱤᱠ ᱮ ᱥᱟᱢᱵᱟᱣ ᱡᱟᱣᱨᱟ ᱠᱟᱜᱼᱟ ᱥᱮᱸᱜᱮᱞ ᱡᱩᱞ ᱵᱟᱠᱷᱨᱟ᱾ ᱠᱷᱚᱱᱟᱜ ᱢᱟ ᱱᱟᱦᱟᱜ ᱤᱧ ᱨᱩᱣᱟᱹᱲ ᱦᱮᱡ ᱜᱚᱫ ᱟᱠᱟᱱᱟ᱾ ᱨᱩᱣᱟᱹᱲ ᱠᱟᱛᱮ ᱜᱮ ᱱᱟᱦᱟᱜ ᱚᱱᱛᱮ ᱨᱮ ᱫᱟᱠᱟᱧ ᱪᱚᱸᱫᱟ ᱟᱠᱟᱜᱼᱟ᱾ ᱟᱨ ᱱᱚᱜᱼᱚ ᱱᱟᱧ ᱦᱟᱛᱟᱣ ᱛᱚᱨᱟ ᱟᱠᱟᱜᱼᱟ ᱠᱩᱨᱠᱩᱨᱤ ᱢᱤᱫᱴᱟᱝ᱾ ᱟᱨ ᱱᱩᱠᱩ ᱦᱟᱹᱠᱩ ᱵᱟᱞᱟ ᱚᱱᱠᱟᱛᱮ ᱯᱟᱨᱚᱢᱚᱜ ᱠᱟᱱ ᱛᱟᱦᱮᱱᱟ, ᱛᱚ ᱦᱟᱛᱟᱣ ᱠᱮᱫ ᱠᱚᱣᱟᱧ ᱨᱚᱦᱚᱲ ᱦᱟᱹᱠᱩ᱾ ᱡᱚᱢ ᱥᱟᱱᱟᱧ ᱜᱮᱭᱟ ᱤᱧ ᱢᱟ, ᱡᱟᱦᱟᱸᱭ ᱡᱚᱢ, ᱡᱚᱛᱚ ᱦᱚᱲ ᱫᱚ ᱵᱟᱞᱮ ᱡᱚᱢ ᱠᱚᱣᱟ ᱱᱟᱦᱟᱜ᱾ ᱤᱧ ᱫᱚ ᱡᱚᱢ ᱠᱚᱜᱮ, ᱟᱹᱞᱤᱧ ᱫᱚ ᱵᱟᱱᱟ ᱦᱚᱲ ᱜᱮ ᱡᱚᱢ ᱠᱚᱜᱮᱭᱟᱞᱤᱧ᱾ ᱟᱨ ᱪᱮᱫ ᱠᱩᱥᱤ ᱛᱮᱪᱚ ᱛᱮᱦᱮᱧ ᱫᱚ ᱱᱤᱭᱟᱹ ᱟᱹᱜᱩ ᱛᱚᱨᱟ ᱟᱠᱟᱫᱼᱟᱭ᱾ ᱛᱚ ᱤᱧ ᱫᱚ ᱡᱚᱢᱟᱹᱧ, ᱵᱟᱹᱧ ᱦᱟᱹᱴᱤᱧᱟᱭᱟ᱾ ᱟᱡ ᱟᱹᱜᱩ ᱠᱟᱜᱼᱟᱭ, ᱟᱡ ᱫᱚ ᱯᱟᱪᱷᱮ ᱡᱚᱢ ᱠᱟᱜ ᱜᱮᱭᱟᱭ, ᱟᱨ ᱤᱧ ᱵᱟᱠᱷᱨᱟ ᱫᱚ ᱯᱟᱞᱮ ᱱᱤᱭᱟᱹ ᱟᱹᱜᱩ ᱠᱟᱜᱼᱟᱭ᱾ ᱡᱚᱢ ᱞᱟᱹᱜᱤᱫ ᱞᱟᱦᱟ᱾ ᱟᱨ ᱫᱟᱠᱟ ᱢᱟᱞᱤᱧ ᱡᱚᱢ ᱠᱮᱜᱼᱟ, ᱛᱮᱦᱮᱧ ᱫᱚᱞᱤᱧ ᱮᱠᱞᱟ ᱜᱮᱭᱟ᱾ ᱵᱟᱵᱟ ᱦᱚᱸ ᱪᱟᱞᱟᱣᱮᱱᱟᱭ ᱢᱟᱢᱟ ᱚᱲᱟᱜ, ᱟᱡ ᱢᱟ ᱵᱟᱥᱟ ᱟᱠᱟᱱ ᱛᱟᱦᱮᱱᱟ ᱚᱸᱰᱮ ᱜᱮ᱾ ᱛᱤᱥ ᱦᱤᱞᱳᱜ ᱠᱷᱚᱱᱟᱜ? ᱛᱤᱥ ᱦᱤᱞᱳᱜ ᱠᱷᱚᱱᱟᱜ? ᱵᱟᱨᱥᱤᱧ ᱦᱩᱭᱱᱟ ᱛᱤᱥ ᱦᱤᱞᱳᱜ᱾ ᱦᱳᱭ, ᱟᱨ ᱮᱱᱠᱷᱟᱱ ᱟᱡ ᱦᱚᱸ ᱪᱟᱞᱟᱣᱮᱱᱟᱭ, ᱯᱟᱲᱟ ᱠᱤᱱ ᱪᱟᱞᱟᱣ ᱞᱮᱱ ᱛᱟᱦᱮᱱᱟ ᱦᱟᱲᱟᱢ ᱛᱟᱹᱠᱤᱱ, ᱟᱨ ᱦᱮᱡ ᱮᱱᱟᱠᱤᱱ ᱟᱨ ᱪᱟᱞᱟᱣᱮᱱᱟᱭ᱾ ᱟᱹᱞᱤᱧ ᱵᱟᱨ ᱦᱚᱲ ᱜᱮ ᱦᱮᱱᱟᱜ ᱞᱤᱧᱟ, ᱮᱱᱠᱷᱟᱱ ᱫᱟᱠᱟ ᱠᱚᱞᱤᱧ ᱡᱚᱢ ᱜᱚᱫ ᱠᱮᱜᱼᱟ᱾ ᱡᱟᱹᱯᱤᱫ ᱥᱟᱱᱟ ᱠᱟᱱᱟ᱾ ᱱᱩᱭ ᱮᱱᱟᱝ ᱩᱱᱟᱹᱜ ᱜᱷᱟᱹᱲᱤᱡ ᱡᱟᱹᱯᱤᱫ ᱟᱠᱟᱫᱼᱟᱭ, ᱮᱱᱛᱮ ᱨᱮᱦᱚᱸ ᱟᱨᱚ ᱡᱟᱹᱯᱤᱫ ᱯᱩᱨᱟᱹ ᱢᱟᱨᱟᱝ ᱢᱟᱨᱟᱝ ᱡᱟᱹᱯᱤᱫ ᱥᱟᱱᱟᱛᱮ ᱟᱨᱚ ᱡᱟᱦᱟᱸ ᱜᱮ᱾ ᱮᱱᱠᱷᱟᱱ ᱫᱚ ᱱᱤᱛ ᱢᱟ ᱧᱤᱫᱟᱹᱭᱮᱱᱟ, ᱟᱫᱚ ᱛᱮᱦᱮᱧ ᱫᱚ ᱛᱟᱵᱚᱱ ᱱᱤᱝᱠᱟᱹ ᱜᱮ᱾ ᱟᱨᱚ ᱱᱟᱜ ᱵᱚᱱ ᱧᱟᱯᱟᱢᱟ ᱫᱚᱥᱟᱨ ᱵᱞᱚᱜ ᱨᱮ᱾ ᱛᱚ ᱴᱷᱤᱠ ᱜᱮᱭᱟ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱨ ᱡᱚᱛᱚ ᱦᱚᱲ ᱜᱮ ᱪᱮᱱᱮᱞ ᱠᱚ ᱛᱟᱵᱚ ᱡᱟᱦᱟᱸᱭ ᱜᱮ ᱱᱟᱣᱟ ᱜᱮᱯᱮ ᱦᱮᱡ ᱟᱠᱟᱱ ᱛᱟᱵᱚᱱᱟ, ᱛᱚ ᱥᱟᱵᱥᱠᱨᱟᱭᱤᱵ ᱠᱟᱜ ᱛᱟᱵᱚᱱ ᱯᱮ ᱟᱨ ᱞᱟᱭᱤᱠ, ᱠᱚᱢᱮᱱᱴ, ᱥᱮᱭᱟᱨ ᱢᱟ ᱟᱞᱚ ᱯᱮ ᱦᱤᱲᱤᱧ ᱛᱟᱵᱚᱱᱟ᱾ ᱟᱨ ᱱᱚᱝᱠᱟ ᱜᱮ ᱟᱨᱚ ᱵᱷᱤᱰᱤᱭᱳ ᱦᱮᱡ ᱟᱠᱟ ᱛᱟᱦᱮᱱᱟ ᱫᱤᱱ ᱜᱮ᱾ ᱛᱚ ᱴᱷᱤᱠ ᱜᱮᱭᱟ᱾ When there's no more hope is left in me.